ᱠᱟᱱᱟ ᱠᱚ, ᱟᱹᱠᱤᱞ ᱵᱚᱱ ᱦᱟᱹᱨ ᱡᱚᱝᱟ, ᱵᱩᱫ ᱵᱚᱱ ᱦᱟᱢᱮᱴ ᱡᱚᱝᱟ᱾ ᱟᱹᱠᱤᱞ ᱵᱚᱱ ᱦᱟᱹᱨ ᱡᱚᱝᱟ, ᱵᱩᱫ ᱵᱚᱱ ᱦᱟᱢᱮᱴ ᱡᱚᱝᱟ, ᱟᱹᱫᱤᱵᱟᱹᱥᱤ ᱦᱚᱯᱚᱱ ᱪᱤᱱᱦᱟᱹ ᱫᱚ ᱡᱚᱛᱚ ᱠᱚ ᱡᱚᱦᱟᱨ, ᱡᱚᱛᱚ ᱠᱚ ᱡᱚᱦᱟᱨ᱾ ᱡᱚᱛᱚ ᱠᱚᱜᱮ ᱡᱚᱦᱟᱨ᱾ ᱦᱮᱞᱳ, ᱥᱟᱱᱟᱢ ᱠᱚ ᱡᱚᱦᱟᱨ ᱜᱮ, ᱟᱨ ᱤᱧ ᱤᱭᱩᱴᱤᱭᱩᱵᱽ ᱪᱮᱱᱮᱞ ᱨᱮ ᱥᱟᱱᱟᱢ ᱠᱚᱜᱮ ᱟᱛᱟᱝ ᱫᱟᱨᱟᱢᱮᱫ ᱯᱮᱭᱟ᱾ ᱞᱟᱹᱴᱩ ᱠᱚᱫᱚ ᱢᱟᱱᱚᱛ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ, ᱟᱨ ᱤᱧ ᱥᱚᱢᱟᱱ ᱨᱮᱫᱚ ᱡᱚᱦᱟᱨ ᱡᱚᱦᱟᱨ ᱜᱮ᱾ ᱛᱚᱵᱮ ᱤᱧ ᱫᱚ ᱢᱤᱱᱟᱹᱧᱟ ᱠᱚᱠᱲᱟᱡᱷᱟᱲ ᱨᱮ, ᱟᱨ ᱦᱟᱱᱮ ᱜᱟᱹᱰᱤ ᱠᱚᱯᱮ ᱧᱮᱞ ᱫᱟᱲᱮᱭᱟᱜ ᱠᱟᱱᱟ, ᱛᱮᱦᱮᱧ ᱫᱚ ᱠᱚᱠᱲᱟᱡᱷᱟᱲ ᱛᱮ ᱢᱩᱨᱩᱠ ᱠᱚ ᱪᱟᱞᱟᱜ ᱠᱟᱱᱟ ᱫᱷᱟᱸᱭ ᱫᱷᱟᱸᱭ᱾ ᱪᱮᱫᱟᱜ ᱪᱚᱝ ᱠᱚᱠᱲᱟᱡᱷᱟᱲ ᱨᱮ ᱛᱮᱦᱮᱧ ᱫᱚ ᱢᱟᱱᱮ ᱢᱤᱫ ᱵᱚᱪᱷᱚᱨ ᱦᱩᱭᱩᱜ ᱠᱟᱱᱟ ᱵᱤᱴᱤᱟᱨ ᱥᱚᱨᱠᱟᱨ ᱤᱭᱟᱹ ᱞᱟᱹᱜᱤᱫ᱾ ᱟᱨ ᱵᱚᱭᱦᱟ ᱠᱚ, ᱛᱮᱦᱮᱧ ᱫᱚ ᱟᱹᱰᱤ ᱫᱷᱟᱢᱟᱠᱟ ᱜᱮ ᱵᱞᱚᱜ ᱤᱧ ᱵᱮᱱᱟᱣ ᱮᱫᱟ᱾ ᱪᱮᱫᱟᱜ ᱪᱚᱝ ᱛᱮᱦᱮᱧ ᱫᱚᱧ ᱪᱟᱞᱟᱜ ᱠᱟᱱᱟ ᱥᱟᱱᱛᱷᱟᱞ ᱠᱚᱞᱚᱱᱤ ᱭᱩᱛᱷ ᱯᱷᱮᱥᱴᱤᱵᱷᱮᱞ, ᱚᱠᱟᱴᱟᱜ ᱫᱚ ᱦᱟᱱᱟ ᱢᱚᱨᱱᱟᱭ ᱨᱮ ᱦᱩᱭᱩᱜ ᱠᱟᱱᱟ, ᱚᱱᱟ ᱯᱮ ᱵᱟᱰᱟᱭ ᱠᱟᱜ ᱜᱮᱭᱟ᱾ ᱠᱤᱱᱛᱩ ᱵᱟᱹᱧ ᱪᱟᱞᱟᱣ ᱫᱟᱲᱮ ᱠᱟᱣᱫᱟ᱾ ᱟᱫᱚ ᱛᱮᱦᱮᱧ ᱤᱧ ᱪᱟᱞᱟᱜ ᱠᱟᱱᱟ᱾ ᱟᱫᱚ ᱦᱚᱸᱜᱼᱚᱭ ᱦᱚᱨ ᱨᱮᱜᱮ ᱢᱤᱱᱟᱹᱧᱟ, ᱦᱚᱸᱜᱼᱚᱭ ᱛᱤᱧ ᱵᱟᱭᱤᱠ᱾ ᱟᱫᱚ ᱱᱚᱣᱟ ᱛᱮᱧ ᱪᱟᱞᱟᱜ ᱠᱟᱱᱟ᱾ ᱟᱫᱚ ᱛᱚᱵᱮ ᱫᱮᱞᱟ ᱛᱮᱦᱮᱧᱟᱜ ᱵᱞᱚᱜ ᱨᱮ ᱡᱚᱲᱟᱣ ᱠᱟᱱ ᱛᱟᱦᱮᱱ ᱛᱟᱵᱚᱱ ᱯᱮ᱾ ᱟᱨ ᱫᱮᱞᱟ ᱦᱟᱸᱰᱮ ᱪᱮᱫ ᱠᱚ ᱦᱩᱭᱩᱜ ᱠᱟᱱᱟ, ᱪᱮᱫ ᱠᱚ ᱵᱟᱝ, ᱚᱱᱟ ᱵᱚᱱ ᱧᱮᱞ ᱮᱫᱟ᱾ ᱟᱹᱰᱤ ᱫᱷᱟᱢᱟᱠᱟ ᱦᱩᱭᱩᱜ ᱠᱟᱱᱟ, ᱚᱱᱟᱛᱮ ᱢᱚᱱ ᱠᱚ ᱟᱹᱰᱤ ᱠᱟᱡᱟᱠ ᱢᱟᱱᱮ ᱪᱷᱤᱞᱠᱟᱹᱣ ᱪᱷᱤᱞᱠᱟᱹᱣ ᱤᱧ ᱟᱹᱭᱠᱟᱹᱣᱮᱫ ᱛᱤᱧᱟᱹ᱾ ᱚᱱᱟᱛᱮ ᱟᱹᱰᱤ ᱩᱥᱟᱹᱨᱟ ᱜᱮ ᱦᱟᱸᱰᱮ ᱥᱮᱴᱮᱨᱚᱜ ᱞᱟᱹᱜᱤᱫ ᱤᱧ ᱜᱚᱴᱟᱭᱟ᱾ ᱛᱚᱵᱮ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱦᱚᱵ ᱠᱟᱜ ᱞᱮᱜᱮ᱾ ᱛᱚᱵᱮ ᱥᱮᱴᱮᱨᱱᱟ ᱜᱚᱸᱥᱟᱭᱜᱟᱸᱣ, ᱟᱨ ᱦᱚᱸᱜᱼᱚᱭ ᱤᱧ ᱫᱚ ᱢᱤᱱᱟᱹᱧᱟ ᱦᱟᱭᱣᱮ ᱨᱮᱜᱮ ᱢᱤᱱᱟᱹᱧᱟ᱾ ᱦᱟᱭ ᱨᱮ, ᱦᱟᱭ ᱨᱮ, ᱦᱟᱭ ᱨᱮ, ᱛᱤᱱᱟᱹᱜ ᱵᱷᱤᱲ ᱰᱟᱦᱟᱨ, ᱟᱨ ᱠᱟᱹᱴᱤᱡ ᱜᱮᱭᱟ ᱰᱟᱦᱟᱨ, ᱢᱟᱱᱮ ᱛᱷᱚᱲᱟ ᱜᱟᱱ ᱦᱚᱸ ᱵᱟᱹᱧ ᱵᱷᱤᱰᱤᱭᱳ ᱫᱟᱲᱮᱭᱟᱫᱟ ᱢᱚᱡᱽ ᱛᱮᱫᱚ᱾ ᱪᱮᱫᱟᱜ ᱪᱚᱝ ᱟᱹᱰᱤ ᱠᱟᱡᱟᱠ ᱜᱟᱹᱰᱤ ᱪᱟᱞᱟᱜ ᱠᱟᱱᱟ, ᱪᱮᱫᱟᱜ ᱪᱚᱝ᱾ ᱟᱨ ᱢᱤᱫᱴᱮᱡ ᱠᱟᱛᱷᱟ, ᱱᱚᱡᱚᱨ ᱦᱟᱹᱴᱤ ᱛᱚ ᱫᱩᱨᱜᱷᱚᱴᱚᱱᱟ ᱜᱷᱟᱹᱴᱤ᱾ ᱟᱫᱚ ᱢᱤᱫ ᱜᱷᱟᱹᱲᱤᱡ ᱤᱧ ᱡᱤᱨᱟᱹᱜᱼᱟ ᱟᱨ ᱤᱧ ᱪᱟᱞᱟᱜᱼᱟ ᱦᱟᱱᱛᱮ ᱜᱮ᱾ ᱛᱚᱵᱮ ᱫᱮᱞᱟ ᱛᱚᱵᱮ ᱧᱮᱞ ᱵᱷᱮᱫ ᱨᱮᱜᱮ ᱛᱟᱦᱮᱸ ᱛᱟᱵᱚᱱ ᱯᱮ᱾ ᱛᱚᱵᱮ ᱱᱚᱣᱟ ᱫᱚ ᱦᱩᱭᱩᱜ ᱠᱟᱱᱟ ᱢᱟᱹᱛᱤᱭᱟᱹᱡᱩᱲᱤ ᱨᱮᱱᱟᱜ ᱣᱮᱞᱠᱟᱢᱤᱝ ᱜᱮᱴ᱾ ᱛᱚ ᱪᱚᱞᱚ ᱛᱚᱵᱮ ᱵᱚᱱ ᱢᱚᱰᱷᱟ ᱞᱮᱱ ᱜᱮ᱾ ᱛᱚᱵᱮ ᱱᱚᱣᱟ ᱫᱚ ᱦᱩᱭᱩᱜ ᱠᱟᱱᱟ ᱢᱚᱨᱱᱟᱭ ᱵᱟᱜᱟᱱ ᱛᱟᱞᱟ ᱛᱟᱞᱟᱛᱮ ᱪᱟᱞᱟᱜ ᱰᱟᱦᱟᱨ, ᱟᱨ ᱰᱟᱦᱟᱨ ᱫᱚ ᱛᱷᱚᱲᱟ ᱰᱤᱜᱤᱨ ᱧᱚᱜ ᱠᱟᱱᱟ, ᱪᱮᱫᱟᱜ ᱪᱚᱝ ᱛᱮᱦᱮᱧ ᱰᱤᱜᱤᱨ ᱥᱚᱨᱮᱱᱮ ᱦᱤᱡᱩᱜ ᱞᱟᱹᱜᱤᱫ᱾ ᱟᱨ ᱛᱚᱵᱮ ᱚᱱᱠᱟ ᱛᱟᱺᱜᱤ ᱛᱟᱺᱜᱤ ᱛᱮ ᱥᱮᱴᱮᱨᱱᱟ ᱱᱤᱛᱚᱜ ᱫᱚ ᱡᱟᱭᱜᱟ ᱛᱮᱜᱮ᱾ ᱦᱚᱭ ᱯᱮ ᱧᱮᱞ ᱫᱟᱲᱮᱭᱟᱜ ᱠᱟᱱᱟ ᱛᱟᱭᱱᱚᱢ ᱥᱮᱫ ᱨᱮ ᱜᱮᱴ᱾ ᱟᱨ ᱪᱮᱫ ᱞᱮᱠᱟ ᱢᱚᱱ ᱟᱹᱰᱤ ᱪᱷᱤᱞᱠᱟᱹᱣ ᱪᱷᱤᱞᱠᱟᱹᱣ ᱞᱤᱧ ᱵᱩᱡᱷᱟᱹᱣᱮᱫ ᱠᱟᱱ ᱛᱟᱦᱮᱸᱫ᱾ ᱱᱤᱛᱚᱜ ᱫᱚᱧ ᱥᱮᱴᱮᱨᱟ, ᱱᱤᱛᱚᱜ ᱫᱚ ᱵᱚᱞᱚ ᱨᱮᱱᱟᱜ ᱥᱚᱢᱚᱭ ᱦᱩᱭᱱᱟ᱾ ᱟᱫᱚ ᱱᱤᱛᱚᱜ ᱫᱚ ᱱᱩᱭ ᱵᱟᱹᱵᱩ ᱦᱚᱸ ᱛᱷᱚᱲᱟ ᱜᱟᱱ ᱦᱟᱱᱛᱮ ᱥᱟᱭᱤᱰ ᱨᱮ ᱫᱚᱦᱚᱭᱮ ᱦᱩᱭᱩᱜᱼᱟ, ᱟᱨ ᱦᱟᱱᱛᱮ ᱫᱮᱞᱟ ᱦᱟᱱᱛᱮ ᱵᱷᱤᱛᱨᱤ ᱥᱮᱫ ᱜᱮᱵᱚᱱ ᱧᱮᱞᱟ᱾ ᱵᱟᱨᱦᱮ ᱥᱮᱫ ᱠᱷᱚᱱ ᱢᱟ ᱟᱹᱰᱤ ᱛᱟᱹᱯᱤᱥ ᱜᱮᱠᱚ ᱥᱟᱡᱟᱣ ᱠᱟᱫᱟ᱾ ᱟᱫᱚ ᱫᱮᱞᱟ ᱵᱷᱤᱛᱨᱤ ᱥᱮᱱᱟᱜ ᱦᱚᱸᱧ ᱩᱫᱩᱜ ᱟᱵᱚᱱᱟ ᱦᱟᱸᱜ᱾ ᱛᱚᱵᱮ ᱱᱚᱰᱮ ᱫᱚ ᱥᱟᱱᱛᱟᱞ ᱠᱚᱞᱚᱱᱤ ᱫᱚ ᱪᱮᱫ ᱠᱟᱱᱟ ᱟᱨ ᱛᱤᱥ ᱵᱮᱱᱟᱣ ᱞᱮᱱᱟ, ᱚᱱᱟ ᱨᱮᱱᱟᱜ ᱚᱞ ᱟᱠᱟᱱᱟ᱾ ᱟᱫᱚ ᱱᱚᱣᱟ ᱨᱮᱱᱟᱜ ᱫᱚ ᱦᱟᱸᱜ ᱛᱟᱭᱱᱚᱢ ᱛᱮᱧ ᱞᱟᱹᱭ ᱟᱵᱚᱱᱟ᱾ ᱟᱫᱚ ᱧᱮᱞ ᱵᱷᱮᱫ ᱨᱮᱜᱮ ᱛᱟᱦᱮᱱ ᱯᱮ᱾ ᱫᱮᱞᱟ ᱡᱟᱥᱴ ᱵᱷᱤᱛᱨᱤ ᱥᱮᱫ ᱵᱚᱱ ᱵᱚᱞᱚ ᱞᱮᱱ ᱜᱮ᱾ ᱡᱚᱝᱜᱚᱞ ᱞᱟᱛᱟᱨ ᱨᱮᱵᱚᱱ ᱦᱮᱡ ᱟᱠᱟᱱ ᱡᱚᱛᱚ ᱟᱵᱚᱨᱮᱱ ᱢᱟᱨᱟᱝ ᱯᱮᱲᱟ ᱦᱤᱡᱩᱜ ᱠᱟᱱᱟ, ᱩᱱᱤ ᱵᱚᱱ ᱟᱛᱟᱝ ᱫᱟᱨᱟᱢᱮᱭᱟ᱾ ᱱᱩᱭ ᱧᱮᱞᱮ ᱛᱟᱵᱚᱱ ᱯᱮ, ᱵᱷᱚᱞᱮᱱᱴᱤᱭᱟᱨᱥ ᱠᱚ ᱚᱠᱟ ᱠᱚᱨᱮ ᱢᱮᱱᱟᱜ ᱯᱮᱭᱟ, ᱡᱮᱢᱚᱱ ᱛᱮ ᱯᱮ ᱤᱫᱤ ᱥᱟᱢᱟᱝ ᱠᱚ ᱛᱟᱵᱚᱱ᱾ ᱛᱚᱵᱮ ᱱᱩᱭ ᱫᱚ ᱱᱚᱣᱟ ᱥᱟᱱᱛᱟᱞ ᱠᱚᱞᱚᱱᱤ ᱭᱩᱛᱷ ᱯᱷᱮᱥᱴᱤᱵᱷᱟᱞ ᱨᱮᱱ ᱦᱳᱥᱴ ᱠᱟᱱᱟᱭ᱾ ᱱᱩᱭ ᱢᱚᱛᱚ ᱫᱚ ᱵᱟᱝ, ᱱᱩᱭ ᱦᱚᱸ, ᱱᱩᱠᱩ ᱯᱩᱱ ᱦᱚᱲ ᱡᱚᱛᱚ ᱦᱚᱲ ᱠᱟᱱ ᱜᱮᱭᱟ ᱠᱚ ᱱᱚᱣᱟ ᱭᱩᱛᱷ ᱯᱷᱮᱥᱴ ᱨᱮᱱ ᱦᱳᱥᱴ ᱠᱚᱫᱚ᱾ ᱤᱱᱴᱨᱳᱰᱟᱠᱥᱚᱱ ᱛᱷᱚᱲᱟ ᱵᱚᱱ ᱦᱟᱛᱟᱣᱟ, ᱟᱯᱮ ᱛᱩᱞᱩᱡ ᱛᱷᱚᱲᱟ ᱜᱟᱱ ᱩᱯᱨᱩᱢ ᱤᱧ ᱮᱢᱟᱣᱟᱯᱮᱭᱟ᱾ ᱛᱚᱵᱮ ᱱᱩᱭ ᱫᱚᱭ ᱦᱩᱭᱩᱜ ᱠᱟᱱᱟ ᱥᱤᱠᱤᱭᱚᱢ ᱴᱩᱰᱩ, ᱩᱫᱟᱞᱜᱩᱲᱤ ᱠᱷᱚᱱ᱾ ᱟᱪᱪᱷᱟ, ᱟᱨ? ᱤᱧ ᱨᱚᱥᱞᱤᱱ ᱥᱚᱨᱮᱱ, ᱠᱚᱞᱚᱱᱤ ᱠᱷᱚᱱ᱾ ᱠᱚᱞᱚᱱᱤ ᱨᱮᱱ ᱜᱮ᱾ ᱟᱨ ᱤᱧ ᱫᱚ ᱦᱩᱭᱩᱜ ᱠᱟᱱᱟ ᱮᱰᱤᱥᱚᱱ ᱢᱟᱨᱰᱤ, ᱤᱧ ᱦᱚᱸ ᱱᱚᱰᱮ ᱠᱚᱞᱚᱱᱤ ᱨᱮᱱ ᱜᱮ᱾ ᱟᱨ ᱱᱩᱭ ᱫᱚᱯᱮ ᱧᱮᱞ ᱠᱟᱫᱮ ᱜᱮᱭᱟ, ᱱᱩᱭ ᱵᱚᱰᱤ ᱣᱟᱞᱟ᱾ ᱦᱳᱭ᱾ ᱟᱨ ᱤᱧᱟᱹᱜ ᱧᱩᱛᱩᱢ ᱫᱚ ᱦᱩᱭᱩᱜ ᱠᱟᱱᱟ ᱡᱚᱱ, ᱦᱚᱦᱚ ᱫᱟᱲᱮᱧᱟ ᱯᱮ ᱰᱮᱜᱽᱨᱟ᱾ ᱟᱨ ᱛᱤᱦᱤᱧ ᱱᱚᱰᱮ ᱥᱟᱱᱛᱟᱞ ᱠᱚᱞᱚᱱᱤᱭᱟᱜ ᱭᱩᱛᱷ ᱯᱷᱮᱥᱴ ᱨᱮᱱ ᱟᱞᱮ ᱯᱩᱱᱭᱟ ᱦᱳᱥᱴ ᱠᱟᱱᱟᱞᱮ᱾ ᱟᱯᱮ ᱧᱮᱞ ᱞᱮᱭᱟ ᱛᱤᱱᱟᱹᱜ ᱦᱮᱱᱰᱥᱟᱢ ᱵᱤᱭᱩᱴᱤᱯᱷᱩᱞ ᱞᱮ ᱧᱮᱞᱚᱜ ᱠᱟᱱᱟ᱾ ᱦᱮᱸ, ᱱᱩᱠᱤᱱ ᱦᱮᱱᱰᱥᱟᱢ ᱟᱨ ᱠᱷᱟᱹᱞᱤ ᱪᱚᱴ ᱥᱮᱫ ᱵᱟᱝ, ᱱᱩᱠᱤᱱ ᱧᱮᱞ ᱠᱤᱱ ᱰᱮᱸᱜᱟ ᱦᱚᱸᱠᱤᱱ ᱰᱮᱸᱜᱟᱣ ᱟᱠᱟᱱ ᱜᱮᱭᱟ᱾ ᱴᱤᱯᱤᱠᱟᱞ ᱥᱟᱱᱛᱟᱞᱤ᱾ ᱴᱤᱯᱤᱠᱟᱞ ᱥᱟᱱᱛᱟᱞᱤ᱾ ᱟᱫᱚ ᱤᱧ ᱫᱚ ᱵᱟᱹᱧ ᱩᱫᱩᱜ ᱟᱵᱚᱱᱟ, ᱪᱮᱫᱟᱜ ᱪᱚᱝ ᱤᱧ ᱫᱚ ᱴᱤᱯᱤᱠᱟᱞ ᱥᱟᱱᱛᱟᱞᱤ ᱫᱚ ᱵᱟᱹᱧ ᱦᱩᱭ ᱠᱟᱱᱟ, ᱛᱚ ᱤᱧ ᱫᱚ ᱪᱮᱫᱟᱜ ᱪᱚᱝ ᱡᱷᱟᱹᱞ ᱠᱷᱚᱱᱤᱧ ᱦᱮᱡ ᱠᱟᱱᱟ ᱛᱷᱚᱨ᱾ ᱛᱚᱵᱮ ᱱᱚᱰᱮ ᱱᱚᱝᱠᱟ ᱠᱚ ᱛᱤᱸᱜᱩ ᱟᱠᱟᱱ ᱫᱚ ᱯᱮᱲᱟ ᱠᱚ ᱟᱛᱟᱝ ᱫᱟᱨᱟᱢ ᱠᱚ ᱞᱟᱹᱜᱤᱫ, ᱟᱨ ᱯᱮᱲᱟ ᱫᱚᱠᱚ ᱥᱮᱴᱮᱨ ᱮᱱᱟ᱾ ᱛᱚᱵᱮ ᱟᱹᱰᱤ ᱛᱚᱵᱮ ᱩᱱᱤ ᱵᱞᱩ ᱵᱞᱮᱡᱟᱨ ᱨᱮ ᱦᱮᱡ ᱟᱠᱟᱱ ᱩᱱᱤ ᱫᱚᱭ ᱦᱩᱭᱩᱜ ᱠᱟᱱᱟ ACS officer ᱢᱟᱥᱤ ᱛᱚᱯᱱᱚ ᱥᱟᱨ, ᱟᱨ ᱩᱱᱤ ᱫᱚ ᱱᱤᱛᱚᱜ ᱫᱚ ᱫᱷᱩᱵᱽᱨᱤ ᱰᱤᱥᱴᱨᱤᱠᱴ ᱨᱮᱱ ᱤᱞᱮᱠᱥᱚᱱ ᱠᱚᱢᱤᱥᱚᱱᱟᱨ ᱠᱟᱱᱟᱭ᱾ ᱛᱚᱵᱮ ᱦᱟᱸᱰᱮ ᱠᱷᱚᱱ ᱱᱚᱸᱰᱮ ᱫᱷᱟᱹᱨᱤᱡ ᱫᱚ ᱦᱟᱸᱜ ᱢᱩᱸᱰᱟᱹ ᱥᱴᱟᱭᱤᱞ ᱛᱮᱠᱚ ᱟᱛᱟᱝ ᱫᱟᱨᱟᱢ ᱟᱹᱜᱩ ᱠᱚᱣᱟ, ᱟᱨ ᱱᱚᱸᱰᱮ ᱠᱷᱚᱱ ᱫᱚ ᱦᱟᱸᱜ ᱦᱟᱱᱛᱮ ᱫᱚ ᱦᱚᱲ ᱥᱴᱟᱭᱤᱞ ᱛᱮ ᱱᱩᱠᱩ ᱠᱚ ᱨᱮᱰᱤ ᱴᱷᱤᱠ ᱟᱠᱟᱱᱟ᱾ ᱯᱮᱲᱟ ᱫᱮᱵᱚ ᱥᱮᱴᱮᱨᱮᱱ, ᱯᱮᱲᱟ ᱫᱮᱵᱚ ᱟᱛᱟᱝ ᱫᱟᱨᱟᱢ ᱠᱚ᱾ ᱯᱮᱲᱟ ᱫᱮᱵᱚ ᱥᱮᱴᱮᱨᱮᱱ, ᱯᱮᱲᱟ ᱫᱮᱵᱚ ᱟᱛᱟᱝ ᱫᱟᱨᱟᱢ ᱠᱚ᱾ ᱛᱚᱵᱮ ᱟᱵᱚᱣᱟᱜ ᱪᱮᱫ ᱞᱮᱠᱟ ᱟᱹᱨᱤᱪᱟᱹᱞᱤ ᱢᱮᱱᱟᱜ ᱡᱮ ᱯᱮᱲᱟᱭ ᱦᱮᱡ ᱞᱮᱱ ᱠᱷᱟᱡ ᱡᱟᱸᱜᱟ ᱟᱹᱨᱩᱵ, ᱟᱫᱚ ᱚᱱᱠᱟ ᱜᱮ ᱩᱱᱤ ᱦᱚᱸᱠᱚ ᱟᱹᱨᱩᱵ ᱠᱮᱫᱮᱭᱟ᱾ ᱟᱫᱚ ᱤᱧ ᱫᱚ ᱤᱱᱰᱤ ᱞᱟᱹᱜᱤᱫ ᱥᱤᱞᱤᱜᱩᱲᱤᱧ ᱵᱟᱝ ᱠᱟᱱ ᱠᱷᱟᱡ ᱨᱮᱦᱚᱸ ᱟᱨ ᱪᱮᱫ ᱨᱮᱸᱜᱮᱡ ᱫᱤᱧ ᱠᱟᱱᱟ ᱵᱷᱟᱹᱭ, ᱞᱟᱡ ᱨᱮᱱᱟᱜ ᱯᱩᱡᱟᱹ ᱦᱩᱭᱩᱜᱼᱟ ᱵᱟᱝ, ᱟᱫᱚᱞᱮ ᱡᱚᱢᱟ ᱦᱟᱸᱜ, ᱟᱫᱚᱞᱮ ᱛᱟᱺᱜᱤ ᱟᱠᱟᱫᱟ᱾ ᱟᱪᱪᱷᱟ, ᱟᱪᱪᱷᱟ, ᱱᱩᱭ ᱵᱚᱭᱦᱟ ᱦᱚᱸ ᱵᱞᱚᱜ ᱥᱮ ᱵᱮᱱᱟᱣ ᱵᱟᱲᱟᱭ ᱜᱮᱭᱟ, ᱟᱫᱚ ᱪᱮᱫ ᱧᱩᱛᱩᱢ ᱛᱟᱢ ᱦᱟᱸᱜ ᱟᱢᱟᱜ? ᱥᱟᱱᱛᱟᱞ ᱠᱚᱲᱟ ᱯᱨᱚᱵᱤᱱᱥ ᱵᱞᱚᱜ ᱧᱮᱞ ᱛᱟᱵᱚᱱ ᱯᱮ, ᱡᱩᱫᱤ ᱯᱮ ᱠᱩᱥᱤᱭᱟᱜ ᱠᱷᱟᱡ ᱥᱟᱵᱥᱠᱨᱟᱭᱤᱵ ᱛᱟᱵᱚᱱ ᱯᱮ᱾ ᱱᱩᱭ ᱦᱚᱸ ᱥᱟᱯᱳᱨᱴ ᱟᱭ ᱯᱮ, ᱡᱮᱢᱚᱱ ᱵᱷᱤᱰᱤᱭᱳ ᱵᱮᱱᱟᱣ ᱨᱮᱱᱟᱜ ᱤᱪᱪᱷᱟ ᱢᱮᱱᱟᱜ ᱛᱟᱭᱟ, ᱡᱮᱢᱚᱱ ᱩᱫᱽᱜᱟᱹᱣ ᱧᱟᱢ ᱠᱟᱛᱮ ᱡᱮᱢᱚᱱ ᱟᱨᱦᱚᱸ ᱵᱷᱤᱰᱤᱭᱳ ᱵᱮᱱᱟᱣ ᱫᱟᱲᱮᱭᱟᱜᱼᱟ᱾ ᱵᱚᱭᱦᱟ, ᱦᱟᱱᱮ ᱚᱲᱟᱜ ᱛᱟᱭᱱᱚᱢ ᱥᱮᱫ ᱨᱮᱯᱮ ᱧᱮᱞᱮᱫ ᱠᱟᱱ, ᱚᱸᱰᱮ ᱜᱮ, ᱚᱱᱟ ᱫᱚ ᱜᱮᱥᱴ ᱦᱟᱣᱩᱥ ᱠᱟᱱᱟ, ᱚᱸᱰᱮ ᱜᱮ ᱢᱮᱱᱟᱭᱟ ᱵᱷᱟᱶᱟᱨ ᱫᱚ᱾ ᱵᱷᱟᱶᱟᱨ ᱢᱟᱱᱮ ᱫᱚᱯᱮ ᱵᱩᱡᱷᱟᱹᱣᱮᱫ ᱠᱟᱱ ᱜᱮᱭᱟ, ᱨᱳᱢᱤᱭᱳ ᱵᱟᱥᱠᱮ ᱢᱮᱱᱟᱭᱟ᱾ ᱟᱫᱚ ᱵᱚᱱ ᱧᱟᱯᱟᱢᱮᱭᱟ ᱦᱟᱸᱜ, ᱟᱫᱚ ᱞᱟᱦᱟ ᱨᱮᱫᱚ ᱡᱚᱢ ᱛᱟᱜᱽᱲᱟ ᱞᱮᱱ ᱜᱮ ᱵᱟᱝ, ᱛᱤᱱᱟᱹᱜ ᱢᱮᱫ ᱠᱚ ᱢᱩᱞᱤᱱ ᱜᱮ ᱧᱮᱞᱚᱜ ᱠᱟᱱ ᱛᱤᱧᱟᱹ᱾ ᱟᱨ ᱦᱚᱸᱜᱼᱚᱭ ᱧᱮᱞ ᱯᱮ ᱵᱚᱭᱦᱟ ᱠᱚ, ᱤᱧ ᱞᱟᱹᱜᱤᱫ ᱠᱚ ᱯᱷᱳᱴᱳ ᱞᱟᱹᱜᱤᱫ ᱧᱮᱞ ᱯᱮ ᱥᱮ ᱛᱤᱱᱟᱹᱜ ᱫᱩᱞᱟᱹᱲ ᱟᱯᱮ ᱯᱮ ᱮᱢ ᱠᱟᱣᱫᱤᱧᱟ᱾ ᱤᱧ ᱫᱚᱧ ᱪᱤᱞᱤ ᱠᱟᱱᱟ ᱵᱚᱞᱮ ᱡᱮ ᱤᱧ ᱥᱟᱞᱟᱜ ᱯᱮ ᱯᱷᱳᱴᱳ ᱞᱟᱹᱜᱤᱫ, ᱮᱱ ᱨᱮᱦᱚᱸ ᱧᱮᱞ ᱯᱮ ᱥᱮ ᱵᱚᱭᱦᱟ ᱠᱚ ᱛᱤᱱᱟᱹᱜ ᱨᱟᱹᱥᱠᱟᱹ ᱠᱟᱛᱮ᱾ ᱚᱱᱟᱛᱮ ᱟᱯᱮ ᱜᱮ ᱟᱹᱰᱤ ᱥᱟᱭ ᱥᱟᱭ ᱜᱩᱱᱢᱟᱱ ᱡᱚᱦᱟᱨ ᱤᱧ ᱮᱢᱟᱣᱟᱯᱮ ᱠᱟᱱᱟ᱾ ᱟᱨ ᱱᱩᱠᱩ ᱵᱚᱭᱦᱟ ᱠᱩᱲᱤ ᱛᱟᱠᱚ ᱫᱚ ᱤᱧᱟᱹᱜ ᱦᱚᱴᱚᱜ ᱨᱮ ᱠᱮᱢᱮᱨᱟ ᱠᱚ ᱧᱮᱞ ᱠᱮᱫ ᱠᱷᱟᱡ ᱜᱮᱠᱚ ᱦᱮᱡ ᱮᱱᱟ ᱟᱨ ᱠᱚ ᱢᱮᱱᱫᱟ, "ᱢᱟ ᱫᱟᱫᱟ, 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 ᱟᱞᱮ ᱯᱷᱳᱴᱳ ᱞᱮᱢ, ᱯᱷᱳᱴᱳ ᱞᱮᱢ, ᱯᱷᱳᱴᱳ ᱞᱮᱢ" ᱢᱮᱱᱛᱮ᱾ ᱟᱫᱚ ᱪᱮᱫ ᱵᱚᱭᱦᱟ ᱠᱚᱣᱟᱜ ᱨᱤᱠᱩᱭᱮᱥᱴ ᱠᱟᱱᱟ, ᱯᱷᱳᱴᱳ ᱠᱚᱫᱚ ᱡᱟᱹᱨᱩᱲ ᱜᱮᱭᱟ ᱥᱮ᱾ ᱱᱟᱢᱵᱟᱨ ᱯᱮ ᱮᱢᱟᱹᱧ ᱠᱷᱟᱡ ᱫᱤᱱᱟᱹᱢ ᱰᱤᱥᱴᱟᱵ ᱜᱮ᱾ ᱱᱚᱣᱟ ᱜᱮ ᱦᱩᱭᱩᱜ ᱠᱟᱱᱟ ᱚᱱᱟ ᱜᱤᱨᱡᱟᱹ ᱚᱲᱟᱜ ᱫᱚ᱾ ᱟᱨ ᱫᱮᱞᱟ ᱵᱷᱤᱛᱨᱤ ᱥᱮᱫ ᱛᱷᱚᱲᱟ ᱵᱚᱱ ᱧᱮᱞ ᱠᱟᱜ ᱞᱮᱜᱮ᱾ ᱟᱫᱚ ᱱᱤᱛᱚᱜ ᱫᱚ ᱢᱤᱫᱴᱮᱡ ᱡᱟᱭᱜᱟ ᱛᱮᱞᱤᱧ ᱢᱚᱦᱰᱟᱣ ᱠᱟᱱᱟ᱾ ᱡᱟᱭᱜᱟ ᱜᱮ᱾ ᱟᱫᱚ ᱫᱮᱞᱟ ᱧᱮᱞ ᱵᱷᱮᱫ ᱨᱮᱜᱮ ᱛᱟᱦᱮᱱ ᱛᱟᱵᱚᱱ ᱯᱮ ᱦᱟᱸᱜ, ᱚᱠᱟᱴᱟᱜ ᱡᱟᱭᱜᱟ ᱞᱤᱧ ᱤᱫᱤᱭᱮᱫ ᱵᱚᱱᱟ᱾ ᱛᱚᱵᱮ ᱟᱹᱞᱤᱧ ᱫᱚᱞᱤᱧ ᱪᱟᱞᱟᱜ ᱠᱟᱱᱟ ᱚᱠᱟᱴᱟᱜ ᱫᱚ ᱱᱚᱣᱟ ᱥᱟᱱᱛᱷᱟᱞ ᱠᱚᱞᱚᱱᱤ ᱨᱮᱱᱟᱜ ᱥᱮᱫᱟᱭ ᱨᱮ ᱢᱟᱹᱡᱷᱤ ᱟᱹᱛᱩ ᱛᱟᱦᱮᱸ ᱠᱟᱱ ᱴᱷᱟᱹᱠᱩᱨᱯᱩᱨ, ᱚᱸᱰᱮᱞᱤᱧ ᱪᱟᱞᱟᱜ ᱠᱟᱱᱟ᱾ ᱛᱚᱵᱮ ᱵᱚᱭᱦᱟ ᱠᱚ, ᱚᱠᱟᱴᱟᱜ ᱤᱧ ᱢᱮᱱᱮᱫ ᱠᱟᱱ ᱛᱟᱦᱮᱸᱫ ᱠᱚᱞᱚᱱᱤ, ᱠᱚᱞᱚᱱᱤ ᱢᱟᱱᱮ ᱫᱚ ᱦᱩᱭᱱᱟ ᱟᱭᱢᱟ ᱟᱹᱛᱩ ᱛᱮ, ᱢᱟᱱᱮ 43ᱴᱤ ᱟᱹᱛᱩ ᱢᱤᱞᱟᱹᱣ ᱠᱟᱛᱮ ᱦᱩᱭ ᱠᱟᱱᱟ ᱱᱚᱣᱟ ᱠᱚᱞᱚᱱᱤ ᱫᱚ᱾ ᱞᱟᱦᱟ ᱫᱚ ᱛᱟᱦᱮᱸ ᱠᱟᱱᱟ tribal block, Santal colony tribal block ᱛᱟᱦᱮᱸ ᱠᱟᱱᱟ᱾ ᱟᱨ ᱚᱱᱟ ᱫᱚ ᱛᱟᱦᱮᱸ ᱠᱟᱱᱟ 1881 ᱨᱮ, ᱚᱱᱟ ᱫᱚ ᱥᱟᱦᱮᱵᱽ ᱠᱚᱠᱚ ᱵᱮᱱᱟᱣ ᱤᱭᱟᱹ ᱞᱮᱫᱟ᱾ ᱟᱨ ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱜᱮᱴ ᱢᱮᱱᱟᱜᱼᱟ᱾ ᱜᱮᱴ ᱢᱟᱱᱮ ᱱᱚᱰᱮ ᱫᱚ ᱦᱚᱸᱜᱼᱚ ᱱᱟ ᱫᱷᱤᱨᱤ ᱢᱮᱱᱟᱜᱼᱟ᱾ ᱟᱨ ᱦᱚᱸᱜᱼᱚᱭ ᱦᱚᱸᱜᱼᱚ ᱱᱟ ᱫᱷᱤᱨᱤ, ᱱᱚᱣᱟ ᱫᱚ 1881 ᱨᱮᱠᱚ ᱮᱥᱴᱟᱵᱞᱤᱥ ᱞᱮᱫᱟ᱾ ᱟᱫᱚ ᱧᱩᱛᱩᱢ ᱠᱚᱫᱚ, ᱚᱞ ᱠᱚᱫᱚ ᱢᱮᱴᱟᱣ ᱪᱟᱵᱟᱣ ᱠᱟᱱᱟ᱾ ᱟᱨ ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱫᱚ ᱫᱤᱱᱤᱥᱟ ᱫᱷᱤᱨᱤ, ᱫᱤᱱᱤᱥᱟ ᱫᱷᱤᱨᱤ ᱚᱞ ᱢᱮᱱᱟᱜᱼᱟ᱾ ᱟᱨ ᱤᱱᱟᱹ ᱛᱟᱭᱱᱚᱢ ᱱᱚᱣᱟ ᱫᱚ 1977 ᱨᱮ ᱱᱚᱣᱟ ᱫᱚ ᱢᱤᱫᱴᱮᱡ ᱠᱚᱞᱚᱱᱤ ᱦᱤᱥᱟᱹᱵ ᱛᱮᱠᱚ ᱧᱩᱢ ᱠᱮᱫᱟ᱾ ᱦᱚᱸᱜᱼᱚᱭ ᱯᱮ ᱧᱮᱞ ᱫᱟᱲᱮᱭᱟᱜᱼᱟ, ᱱᱚᱛᱮᱱᱟᱜ ᱚᱞ ᱫᱚ ᱛᱷᱚᱲᱟ ᱜᱟᱱ ᱢᱮᱱᱟᱜ ᱜᱮᱭᱟ᱾ ᱛᱚᱵᱮ ᱱᱚᱣᱟ ᱠᱚ ᱠᱟᱱ ᱜᱮᱭᱟ ᱴᱷᱟᱹᱠᱩᱨᱯᱩᱨ ᱨᱮᱱᱟᱜ ᱚᱲᱟᱜ ᱠᱚᱫᱚ᱾ ᱦᱚᱸᱜᱼᱚᱭ ᱧᱮᱞ ᱤᱫᱤ ᱛᱟᱵᱚᱱ ᱯᱮ᱾ ᱛᱚᱵᱮ ᱚᱱᱟ 43ᱴᱤ ᱟᱹᱛᱩ ᱨᱮᱱᱟᱜ ᱦᱚᱸ ᱚᱸᱰᱮ ᱯᱮ ᱧᱮᱞ ᱫᱟᱲᱮᱭᱟᱜ ᱠᱟᱱᱟ, 43ᱴᱤ ᱡᱷᱟᱹᱱᱰᱤ ᱢᱮᱱᱟᱜᱼᱟ᱾ हाँ, इसको विकास करना है। हम ऐसे ही रहेंगे, ऐसा नहीं है। ᱛᱚᱵᱮ ᱱᱤᱛᱚᱜ ᱫᱚ ᱟᱹᱭᱩᱵᱚᱜ ᱥᱮᱫ ᱪᱟᱞᱟᱣᱱᱟ, ᱟᱨ ᱱᱤᱛᱚᱜ ᱯᱮ ᱵᱟᱰᱟᱭ ᱜᱮᱭᱟ, ᱟᱹᱭᱩᱵ ᱛᱤᱱᱟᱹᱜ ᱜᱮ ᱟᱹᱭᱩᱵ ᱪᱟᱞᱟᱜᱼᱟ, ᱤᱱᱟᱹᱜ ᱜᱮ ᱦᱚᱲ ᱠᱚ ᱵᱷᱤᱲᱚᱜᱼᱟ᱾ ᱛᱚᱵᱮ ᱦᱚᱸᱜᱼᱚᱭ ᱯᱮ ᱧᱮᱞ ᱫᱟᱲᱮᱭᱟᱠᱚᱣᱟ, ᱛᱤᱱᱟᱹᱜ ᱠᱚ ᱵᱷᱤᱲ ᱪᱟᱞᱟᱜ ᱠᱟᱱᱟ᱾ ᱮᱱᱟᱱ ᱪᱮᱫ ᱞᱮᱠᱟ ᱠᱷᱟᱹᱞᱤ ᱠᱷᱟᱹᱞᱤ ᱠᱚ ᱛᱟᱦᱮᱸ ᱠᱟᱱᱟ, ᱱᱤᱛᱚᱜ ᱧᱮᱞ ᱯᱮ ᱯᱮᱨᱮᱡ ᱪᱟᱵᱟᱭᱮᱱᱟ ᱦᱟᱸᱜ᱾ ᱟᱨ ᱱᱤᱛᱚᱜ ᱟᱹᱭᱩᱵ ᱞᱮᱱᱠᱷᱟᱱ ᱟᱨᱦᱚᱸ ᱪᱮᱫ ᱚᱵᱚᱥᱛᱷᱟ ᱦᱩᱭᱩᱜᱼᱟ᱾ ᱛᱚᱵᱮ ᱱᱤᱛᱚᱜ ᱦᱚᱸ ᱡᱚᱛᱚ ᱦᱚᱲ ᱠᱚ ᱥᱟᱯᱲᱟᱜ ᱠᱟᱱᱟ᱾ ᱱᱤᱛᱚᱜ ᱱᱚᱣᱟ ᱥᱟᱯᱲᱟᱣ ᱨᱮᱱᱟᱜ ᱵᱤᱥᱚᱭ ᱫᱚ ᱦᱩᱭᱩᱜ ᱠᱟᱱᱟ ᱯᱮᱲᱟ, ᱢᱟᱨᱟᱝ ᱯᱮᱲᱟ, ᱚᱠᱚᱭ ᱫᱚ ᱥᱤᱝᱜᱟᱨ ᱥᱮ ᱥᱩᱯᱟᱨᱥᱴᱟᱨ ᱠᱚ ᱦᱤᱡᱩᱜ ᱞᱟᱹᱜᱤᱫ, ᱩᱱᱠᱩ ᱟᱛᱟᱝ ᱫᱟᱨᱟᱢ ᱠᱚ ᱞᱟᱹᱜᱤᱫ ᱱᱩᱠᱩ ᱠᱚ ᱨᱮᱰᱤ ᱠᱟᱱᱟ᱾ ᱨᱮᱰᱤ ᱜᱮᱭᱟ ᱯᱮ ᱥᱮ ᱵᱟᱝ? ᱨᱮᱰᱤ ᱜᱮ᱾ ᱦᱮᱸ᱾ ᱛᱚᱵᱮ ᱫᱮᱞᱟ ᱦᱟᱸᱜ ᱢᱤᱫ ᱜᱷᱟᱹᱲᱤ ᱛᱟᱭᱱᱚᱢ ᱜᱮ ᱩᱱᱠᱩ ᱵᱚᱱ ᱧᱮᱞ ᱠᱚᱣᱟ, ᱠᱚ ᱥᱮᱴᱮᱨᱚᱜ ᱠᱟᱱᱟ ᱦᱟᱸᱜ᱾ ᱛᱚᱵᱮ ᱦᱚᱸᱜᱼᱚᱭ ᱠᱚ ᱥᱮᱴᱮᱨᱮᱱᱟ᱾ ᱛᱚᱵᱮ ᱞᱟᱦᱟ ᱨᱮᱫᱚ ᱩᱱᱠᱩ ᱨᱳᱢᱤᱭᱳ ᱵᱟᱥᱠᱮ ᱟᱨ ᱟᱡ ᱥᱟᱶ ᱨᱮᱱ, ᱟᱨ ᱛᱟᱭᱱᱚᱢ ᱥᱮᱫ ᱨᱮᱫᱚ ᱢᱮᱱᱟᱜ ᱠᱚᱣᱟ ᱰᱤᱜᱤᱨ ᱥᱚᱨᱮᱱ, ᱥᱤᱝᱨᱟᱹᱭ ᱥᱚᱨᱮᱱ ᱟᱨ ᱵᱮᱝᱜᱚᱞ ᱨᱮᱱ ᱠᱚ᱾ ᱪᱮᱫ ᱞᱮᱠᱟᱭ ᱥᱮᱨᱮᱧ ᱠᱮᱫᱟ, ᱩᱱᱤ ᱫᱚᱭ ᱵᱷᱟᱢᱟᱨ ᱠᱟᱱᱟ ᱢᱮᱱᱛᱮ, ᱚᱱᱠᱟ ᱜᱮ ᱩᱱᱤ ᱥᱩᱨ ᱥᱩᱨ ᱨᱮ ᱧᱮᱞᱮ ᱯᱮ, ᱟᱭᱢᱟ ᱜᱮ ᱵᱷᱟᱢᱟᱨ ᱢᱮᱱᱟᱜ ᱠᱚᱣᱟ ᱚᱱᱟ ᱥᱩᱨ ᱛᱮ, ᱧᱮᱞᱮ ᱯᱮ᱾ ᱵᱟᱯᱨᱮ, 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 ᱱᱩᱠᱩ ᱧᱮᱞ ᱠᱚᱯᱮ ᱥᱮ ᱛᱤᱱᱟᱹᱜ ᱰᱷᱮᱨ ᱦᱚᱲ ᱠᱚ ᱡᱟᱨᱣᱟ ᱟᱠᱟᱱᱟ᱾ ᱡᱟᱹᱥᱛᱤ ᱠᱟᱛᱮ ᱱᱩᱠᱩ ᱠᱩᱲᱤ ᱠᱚ ᱧᱮᱞ ᱠᱚᱯᱮ ᱛᱤᱱᱟᱹᱜ ᱮᱠᱥᱟᱭᱤᱴᱢᱮᱱᱴ ᱛᱮ ᱨᱳᱢᱤᱭᱳ ᱟᱛᱟᱝ ᱫᱟᱨᱟᱢᱮ ᱞᱟᱹᱜᱤᱫ ᱠᱚ ᱛᱤᱸᱜᱩ ᱟᱠᱟᱱᱟ᱾ ᱩᱱᱤ ᱦᱮᱱᱰᱥᱟᱢ ᱥᱩᱯᱟᱨᱥᱴᱟᱨ ᱧᱮᱞᱮ ᱞᱟᱹᱜᱤᱫ ᱟᱹᱰᱤ ᱪᱮᱨᱦᱟ ᱪᱮᱨᱦᱟ ᱠᱩᱲᱤ ᱠᱚ ᱦᱮᱡ ᱵᱟᱲᱟ ᱟᱠᱟᱱᱟ ᱟᱛᱟᱝ ᱫᱟᱨᱟᱢᱮ ᱞᱟᱹᱜᱤᱫ᱾ ᱪᱮᱫ ᱞᱮᱠᱟ ᱵᱟᱝ ᱠᱚ ᱟᱹᱭᱠᱟᱹᱣᱮᱫ ᱠᱟᱱ? ᱢᱟᱥᱮ ᱟᱯᱮ ᱞᱟᱹᱭ ᱯᱮ, ᱪᱮᱫ ᱞᱮᱠᱟ ᱯᱮ ᱟᱹᱭᱠᱟᱹᱣ ᱫᱟ? ᱟᱹᱰᱤ ᱨᱟᱹᱥᱠᱟᱹ᱾ ᱟᱹᱰᱤ ᱨᱟᱹᱥᱠᱟᱹ᱾ ᱟᱨ ᱟᱯᱮ? ᱟᱞᱮ ᱦᱚᱸ ᱟᱹᱰᱤ ᱨᱟᱹᱥᱠᱟᱹ᱾ ᱞᱟᱡᱟᱣ ᱛᱮ ᱵᱟᱝ ᱫᱚ ᱵᱟᱠᱚ ᱨᱚᱲ ᱫᱟᱲᱮᱭᱟᱜ ᱠᱟᱱᱟ᱾ ᱟᱯᱮ ᱞᱟᱹᱭ ᱯᱮ ᱪᱮᱫ ᱞᱮᱠᱟ? ᱟᱹᱰᱤ ᱨᱟᱹᱥᱠᱟᱹ ᱠᱚ ᱟᱹᱭᱠᱟᱹᱣ ᱫᱟ᱾ ᱱᱩᱠᱩ ᱧᱮᱞ ᱠᱚᱯᱮ ᱛᱤᱱᱟᱹᱜ ᱰᱷᱮᱨ ᱠᱚ᱾ ᱫᱷᱩᱲᱤ ᱠᱚᱢᱟ ᱚᱴᱟᱝᱚᱜ ᱠᱟᱱ, ᱫᱷᱩᱲᱤ ᱠᱚᱢᱟ ᱛᱤᱱᱟᱹᱜ ᱨᱟᱹᱥᱠᱟᱹ ᱯᱮ ᱟᱹᱭᱠᱟᱹᱣ ᱫᱟ? ᱟᱹᱰᱤ ᱨᱟᱹᱥᱠᱟᱹ ᱜᱮ ᱵᱟᱝ? ᱦᱮᱸ᱾ ᱰᱤᱜᱤᱨ, ᱰᱤᱜᱤᱨ᱾ ᱟᱨᱦᱚᱸ ᱢᱮᱱᱟᱭᱟ ᱟᱵᱚ ᱟᱨ ᱱᱚᱛᱮ ᱛᱤᱱᱟᱹᱜ ᱨᱟᱹᱥᱠᱟᱹ ᱯᱮ ᱟᱹᱭᱠᱟᱹᱣ ᱫᱟ? ᱟᱹᱰᱤ ᱨᱟᱹᱥᱠᱟᱹ᱾ ᱟᱹᱰᱤ ᱨᱟᱹᱥᱠᱟᱹ ᱠᱚ ᱟᱹᱭᱠᱟᱹᱣ ᱫᱟ, ᱟᱹᱰᱤ ᱨᱟᱹᱥᱠᱟᱹ᱾ ᱱᱩᱠᱩ ᱠᱚᱫᱚ ᱡᱚᱛᱚ ᱜᱮ ᱢᱟᱹᱞᱤ ᱵᱟᱦᱟ ᱠᱚᱠᱚ ᱦᱩᱭᱩᱜ ᱠᱟᱱᱟ᱾ ᱱᱩᱠᱩ ᱠᱚᱫᱚ ᱡᱚᱛᱚ ᱠᱚ ᱢᱟᱹᱞᱤ ᱵᱟᱦᱟ ᱠᱟᱱᱟ᱾ ᱟᱨ ᱵᱷᱟᱣᱟᱨ ᱮ ᱦᱮᱡ ᱥᱮᱴᱮᱨ ᱟᱠᱟᱱᱟ ᱦᱟᱸᱜ᱾ ᱛᱤᱱᱟᱹᱜ ᱮᱠᱥᱟᱭᱴᱮᱰ ᱯᱮ ᱟᱹᱭᱠᱟᱹᱣ ᱫᱟ? ᱦᱮᱸ᱾ ᱦᱳᱭ, ᱵᱷᱟᱣᱟᱨ, ᱵᱷᱟᱣᱟᱨ ᱦᱟᱱᱟ ᱵᱟᱦᱟ, ᱱᱚᱣᱟ ᱵᱟᱦᱟ ᱠᱟᱛᱮ ᱦᱤᱡᱩᱜ ᱠᱟᱱᱟ ᱛᱚ, ᱚᱱᱟᱛᱮ ᱱᱚᱰᱮ ᱡᱟᱸᱜᱟ ᱠᱚ ᱟᱹᱨᱩᱵ ᱛᱟᱭᱟ᱾ ᱟᱹᱰᱤ ᱠᱟᱡᱟᱠ ᱵᱟᱦᱟ ᱨᱮ ᱟᱵ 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 ᱛᱮ ᱦᱮᱡ ᱠᱟᱱᱟ ᱛᱷᱚᱨ, ᱪᱮᱫᱟᱜ ᱪᱚᱝ ᱢᱟᱹᱞᱤ ᱵᱟᱦᱟ ᱨᱮ ᱩᱱᱤ ᱫᱚ ᱟᱵ ᱟᱵ ᱛᱮ ᱦᱮᱡ ᱠᱟᱱᱟ ᱟᱨ ᱩᱱᱤ ᱫᱚᱭ ᱵᱷᱟᱶᱟᱨ ᱠᱟᱱᱟ, ᱚᱱᱟᱛᱮ ᱡᱟᱸᱜᱟ ᱠᱚᱫᱚ ᱢᱟᱹᱭᱞᱟᱹᱣ ᱠᱟᱱ ᱛᱟᱭᱟ, ᱛᱷᱚᱨ ᱚᱱᱟᱛᱮ ᱡᱟᱸᱜᱟ ᱠᱚ ᱥᱟᱯᱷᱟᱭᱮᱫ ᱛᱟᱭᱟ, ᱟᱹᱨᱩᱵ ᱮᱫ ᱛᱟᱭᱟ ᱠᱚ, ᱧᱮᱞᱮᱫ ᱛᱟᱭᱟ ᱠᱚ᱾ ᱛᱚᱵᱮ ᱱᱚᱰᱮ ᱨᱳᱢᱤᱭᱳ ᱨᱮᱱ ᱟᱹᱰᱤ ᱞᱟᱹᱴᱩ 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 ᱯᱷᱮᱱ ᱤᱧ ᱧᱟᱢ ᱠᱟᱜ ᱠᱚᱣᱟ᱾ ᱛᱚᱵᱮ ᱱᱩᱠᱩ ᱵᱚᱞᱮ ᱢᱤᱫᱴᱮᱡ ᱠᱚ ᱯᱨᱮᱡᱮᱱᱴ ᱞᱟᱹᱜᱤᱫ ᱨᱳᱢᱤᱭᱳ ᱞᱟᱹᱜᱤᱫ᱾ ᱟᱫᱚ ᱢᱟᱥᱮ ᱛᱚᱵᱮ ᱮᱦᱚᱵ ᱛᱟᱵᱚᱱ ᱯᱮ᱾ ᱟᱢ ᱫᱚ ᱠᱟᱱᱟᱢ ᱢᱟᱹᱞᱤ ᱵᱟᱦᱟ, ᱤᱧ ᱫᱚ ᱠᱟᱹᱱᱟᱹᱧ ᱵᱟᱦᱟ᱾ ᱦᱮᱸ, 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 ᱟᱹᱰᱤ, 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 ᱟᱹᱰᱤ ᱛᱟᱹᱯᱤᱥ, ᱟᱹᱰᱤ ᱛᱟᱹᱯᱤᱥ ᱦᱩᱭᱱᱟ, ᱟᱹᱰᱤ ᱛᱟᱹᱯᱤᱥ᱾ ᱫᱮᱞᱟ ᱛᱚᱵᱮ ᱱᱤᱛᱚᱜ᱾